ᱜᱚᱲᱚᱢ, ᱜᱚᱲᱚᱢ, ᱪᱮᱫ ᱚᱱᱠᱟ ᱫᱚᱢ ᱨᱟᱨᱟᱜ ᱠᱟᱱᱟ ᱢᱟᱥᱮ? ᱵᱟᱝᱟ, ᱵᱟᱝᱟ, ᱪᱮᱫ ᱚᱱᱠᱟ ᱫᱚᱢ ᱨᱟᱨᱟᱜ ᱠᱟᱱᱟ, ᱞᱟᱹᱭᱟᱹᱧ ᱢᱮᱥᱮ᱾ ᱠᱟᱛᱷᱟᱧ ᱞᱟᱹᱭᱟᱢᱟ? ᱦᱳᱭ, ᱞᱟᱹᱭᱟᱹᱧ ᱢᱮ᱾ ᱟᱞᱮ ᱤᱧ ᱵᱟᱵᱟ ᱥᱚᱨᱚᱜ ᱛᱮ ᱵᱟᱹᱜᱤ ᱦᱚᱴᱚᱣᱟᱫ ᱞᱮᱭᱟ, ᱚᱱᱟ ᱫᱩᱠ ᱜᱮ ᱵᱟᱹᱧ ᱦᱤᱲᱤᱧ ᱫᱟᱲᱮᱭᱟᱜ ᱠᱟᱱᱟ᱾ ᱚᱦᱚ, ᱟᱢ ᱵᱟᱵᱟ ᱥᱚᱨᱚᱜᱽ ᱯᱩᱨᱤ ᱛᱮ ᱵᱟᱹᱜᱤ ᱦᱚᱴᱚᱣᱟᱫ ᱢᱮᱭᱟ, ᱚᱱᱟ ᱜᱮᱢ ᱫᱩᱠᱩᱜ ᱠᱟᱱᱟ ᱵᱟᱝ? ᱦᱳᱭ᱾ ᱮᱭᱟ, ᱚᱱᱟ ᱢᱟ ᱴᱷᱤᱠ ᱜᱮᱭᱟ ᱫᱚ᱾ ᱟᱨ ᱟᱯᱮ ᱨᱮᱱ ᱩᱱᱠᱩ ᱟᱢ ᱫᱟᱫᱟ ᱠᱚ, ᱟᱢ ᱫᱟᱹᱭ ᱠᱚ, ᱟᱯᱮ ᱢᱟᱹᱭ ᱠᱚ, ᱟᱯᱮ ᱵᱟᱹᱵᱩ ᱠᱚ, ᱩᱱᱠᱩ ᱠᱚᱢᱟ ᱛᱚ ᱵᱟᱠᱚ ᱨᱟᱨᱟᱜ ᱠᱟᱱᱟ᱾ ᱟᱢ ᱮᱠᱞᱟ ᱜᱮ ᱪᱮᱫᱟᱜ ᱩᱱᱟᱹᱜ ᱫᱚ ᱫᱩᱠ ᱵᱚᱞᱚᱣᱟᱫ ᱢᱮᱭᱟ? ᱤᱧ ᱚᱱᱟ ᱠᱟᱛᱷᱟ ᱜᱮ ᱵᱟᱹᱧ ᱪᱤᱱᱛᱟᱹᱭᱮᱜᱼᱟ᱾ ᱟᱨ ᱫᱚᱢᱮᱧ ᱩᱭᱦᱟᱹᱨᱮ ᱠᱟᱱ ᱫᱚ᱾ ᱚᱦᱚ᱾ ᱵᱟᱲᱟᱭᱟᱢ ᱥᱮ? ᱦᱮᱸ᱾ ᱟᱞᱮ ᱵᱚᱭᱦᱟ ᱠᱚᱫᱚ ᱡᱚᱛᱚ ᱦᱚᱲ ᱠᱷᱚᱱᱟᱜ ᱤᱧ ᱜᱮ ᱫᱚᱢᱮ ᱫᱩᱞᱟᱹᱲᱤᱧ ᱛᱟᱦᱮᱸ, ᱚᱱᱟ ᱠᱷᱟᱹᱛᱤᱨ ᱵᱟᱹᱧ ᱦᱤᱲᱤᱧ ᱫᱟᱲᱮᱭᱟᱭ ᱠᱟᱱᱟ᱾ ᱫᱚᱢᱮ ᱫᱩᱞᱟᱹᱲᱟᱢ ᱛᱟᱦᱮᱱᱟ ᱟᱢ ᱵᱟᱵᱟ ᱵᱟᱝ? ᱚᱱᱠᱟ ᱢᱟ ᱤᱧ ᱦᱚᱸ ᱟᱹᱰᱤ ᱡᱳᱨ ᱜᱤᱧ ᱫᱩᱞᱟᱹᱲᱮᱫ ᱢᱮᱭᱟ᱾ ᱪᱮᱫ? ᱵᱟᱝᱟ, ᱢᱟᱱᱮ ᱟᱢ ᱵᱟᱵᱟ ᱟᱢ ᱡᱟᱦᱟᱸ ᱞᱮᱠᱟ ᱵᱟᱭ ᱫᱩᱞᱟᱹᱲᱮᱫ ᱢᱮ ᱛᱟᱦᱮᱸᱫ, ᱚᱱᱠᱟ ᱜᱮ ᱤᱧ ᱦᱚᱸ ᱜᱚᱲᱚᱢ ᱦᱤᱥᱟᱹᱵ ᱛᱮ ᱫᱚᱢᱮ ᱜᱤᱧ ᱫᱩᱞᱟᱹᱲᱟᱢ ᱠᱟᱱ ᱫᱚ, ᱵᱩᱡᱷᱟᱹᱣᱮᱫ ᱟᱢ ᱥᱮ ᱵᱟᱝᱟ? ᱟᱫᱚ ᱡᱟᱦᱟᱸ ᱛᱤᱥ ᱟᱢ ᱡᱩᱫᱤ ᱫᱚᱛᱚ ᱯᱮᱱᱴ ᱠᱚ ᱛᱟᱢ ᱪᱮᱱ ᱠᱚ, ᱪᱮᱱ ᱫᱚ ᱵᱟᱝ, ᱚᱲᱮᱡ ᱮᱢᱟᱱ ᱤᱧ ᱱᱟᱜ ᱤᱧ ᱠᱤᱨᱤᱧᱟ, ᱟᱞᱚᱢ ᱨᱟᱜᱟ᱾ ᱤᱧᱤᱧ ᱠᱤᱨᱤᱧᱟ, ᱵᱩᱡᱷᱟᱹᱣ, ᱤᱧ ᱠᱤᱨᱤᱧ ᱟᱢᱟᱹᱧ ᱱᱟ᱾ ᱠᱤᱨᱤᱧ ᱟᱢᱟᱹᱧ, ᱠᱤᱨᱤᱧ ᱟᱢᱟᱹᱧ, ᱦᱳᱭ, ᱤᱧ ᱠᱤᱨᱤᱧ ᱟᱢᱟᱹᱧ, ᱤᱧ ᱢᱤᱱᱟᱹᱧᱟ ᱯᱨᱟᱭ ᱠᱤᱨᱤᱧ ᱟᱢᱟᱹᱧ, ᱦᱳᱭ᱾ ᱩᱢᱡᱷᱟᱹᱣ ᱦᱟᱹᱠᱩ ᱨᱮ ᱨᱚᱴᱮ ᱫᱚ ᱜᱟᱵᱟᱡ᱾ ᱦᱟᱯᱮ, ᱟᱢ ᱫᱚᱞᱟᱝ ᱵᱟᱛᱟᱣ ᱦᱚᱪᱚᱭᱮᱫ ᱢᱮᱭᱟ, ᱵᱟᱹᱧ ᱴᱷᱤᱠᱟᱹᱭᱮᱫ ᱢᱮᱭᱟ ᱵᱟ? ᱩᱢᱡᱷᱟᱹᱣ ᱦᱟᱹᱠᱩ ᱱᱟᱰᱮ ᱥᱟᱵ ᱥᱟᱱᱟᱭᱮᱫ ᱢᱮᱭᱟ, ᱮᱢᱟᱢ ᱠᱟᱱᱟᱞᱟᱝ ᱦᱟᱸᱜ᱾ No, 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 no. ᱪᱮᱫ ᱪᱟᱹᱞᱩ ᱟᱠᱟᱱᱟ? ᱵᱟᱝᱟ, ᱵᱟᱝᱟ, ᱪᱮᱫ ᱪᱟᱹᱞᱩ ᱟᱠᱟᱱᱟ ᱱᱚᱰᱮ? ᱪᱮᱫ ᱪᱟᱹᱞᱩ ᱟᱠᱟᱱᱟ ᱱᱚᱰᱮ? ᱪᱮᱫ ᱪᱟᱹᱞᱩ ᱟᱠᱟᱱᱟ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱮᱸ? ᱭᱟ, ᱵᱟᱢ ᱴᱷᱤᱠᱟᱹ ᱫᱟᱲᱮᱭᱟᱜ ᱠᱟᱱᱟ? ᱦᱮᱸ᱾ ᱵᱟᱝᱟ, ᱵᱟᱝᱟ, ᱵᱟᱢ ᱴᱷᱤᱠᱟᱹ ᱫᱟᱲᱮᱭᱟᱜ ᱠᱟᱱᱟ᱾ ᱪᱮᱫ ᱢᱟᱥᱮ? ᱭᱟ, ᱱᱩᱭ ᱟᱡ ᱵᱟᱵᱟ, ᱦᱮᱸ᱾ ᱱᱩᱭ ᱜᱚᱲᱚᱢ ᱟᱡ ᱵᱟᱵᱟ 2 ᱪᱟᱸᱫᱚ ᱦᱩᱭᱱᱟ ᱵᱚᱸᱜᱟ ᱛᱟᱞᱟᱭᱮᱱᱟᱭ, ᱢᱮᱱᱫᱚ ᱵᱚᱸᱜᱟ ᱫᱤᱥᱚᱢ ᱟᱠᱟᱱᱟ᱾ ᱤᱧ ᱵᱟᱰᱟᱭ ᱜᱮᱭᱟ᱾ ᱚᱱᱟ ᱠᱟᱛᱷᱟᱢ ᱵᱟᱰᱟᱭ ᱜᱮᱭᱟ? ᱵᱟᱰᱟᱭ ᱜᱮᱭᱟ᱾ ᱢᱮᱱᱠᱷᱟᱱ ᱱᱩᱭ ᱱᱤᱛᱚᱜ ᱥᱩᱞᱩᱡ ᱡᱚᱨᱚ ᱟᱛᱮᱱᱮ ᱨᱟᱜ ᱡᱚᱝᱟᱜ ᱠᱟᱱᱟ᱾ ᱢᱮᱱᱠᱷᱟᱱ ᱟᱡᱨᱮᱱ ᱟᱜᱟᱢ ᱱᱟᱜᱟᱢ ᱪᱟᱜᱟᱢ ᱪᱩᱜᱩᱢ ᱪᱤᱞᱤ ᱦᱚᱸ ᱵᱟᱹᱪᱩᱜ ᱠᱚᱣᱟ᱾ ᱚᱱᱟ ᱠᱷᱟᱹᱛᱤᱨ ᱠᱟᱹᱴᱤᱡ ᱤᱧ ᱫᱩᱞᱟᱹᱲ ᱧᱚᱜ ᱮ ᱠᱟᱱᱟ, ᱢᱟᱱᱮ ᱟᱡ ᱵᱟᱵᱟ ᱡᱟᱦᱟᱸ ᱞᱮᱠᱟᱭ ᱫᱩᱞᱟᱹᱲᱮ ᱛᱟᱦᱮᱸᱱ, ᱦᱮᱸ᱾ ᱚᱱᱠᱟᱧ ᱫᱩᱞᱟᱹᱲ ᱧᱚᱜ ᱮ ᱠᱟᱱ ᱛᱟᱦᱮᱸᱱ᱾ ᱫᱩᱞᱟᱹᱲ ᱠᱟᱛᱮ᱾ ᱭᱟ, ᱤᱱᱟᱹᱜ ᱜᱮ ᱨᱚᱲ ᱢᱮ, ᱦᱮᱸ? ᱤᱱᱟᱹᱜ ᱜᱮ ᱨᱚᱲ ᱢᱮ᱾ ᱭᱟ, ᱪᱤᱠᱟᱹᱧ ᱠᱟᱱᱟ, ᱪᱤᱠᱟᱹᱧ ᱠᱟᱱᱟ? ᱱᱚᱸᱰᱮ ᱫᱩᱲᱩᱵ, ᱱᱚᱸᱰᱮ ᱫᱩᱲᱩᱵ ᱠᱟᱛᱮ ᱡᱟᱦᱟᱱᱟᱜ ᱞᱟᱹᱭ ᱠᱟᱛᱷᱟ ᱱᱩᱭ ᱞᱟᱹᱭᱟᱭ ᱢᱮ᱾ ᱭᱟ, ᱚᱱᱟ ᱢᱟ ᱴᱷᱤᱠ ᱜᱮᱭᱟ ᱫᱚ᱾ ᱱᱚᱸᱰᱮ ᱫᱩᱲᱩᱵ ᱠᱟᱛᱮ ᱢᱮᱱᱠᱷᱟᱱ ᱟᱢ ᱵᱟᱢ ᱵᱩᱡᱷᱟᱹᱣ ᱫᱟᱲᱮᱭᱟᱜ ᱠᱟᱱᱟ᱾ ᱪᱮᱫ ᱵᱟᱹᱧ ᱵᱩᱡᱷᱟᱹᱣ? ᱤᱧ ᱡᱩᱫᱤ ᱱᱩᱱᱟᱹᱜ ᱡᱷᱟᱹᱞ ᱨᱤᱧ ᱛᱟᱦᱮᱱᱟ, ᱦᱮᱸ᱾ ᱟᱡ ᱡᱚᱠᱷᱚᱱ ᱥᱩᱞᱩᱡ ᱡᱚᱨᱚ ᱥᱟᱞᱟᱜ ᱛᱮ ᱢᱮᱫ ᱫᱟᱜ ᱮ ᱡᱚᱨᱚᱭᱟ, ᱦᱮᱸ᱾ ᱩᱱ ᱡᱚᱠᱷᱟᱡ ᱫᱚ ᱪᱮᱫ ᱱᱚᱰᱮ ᱫᱚ ᱤᱧ ᱫᱚ ᱪᱤᱠᱟᱹᱛᱤᱧ ᱜᱩᱸᱜᱩᱫᱮᱭᱟ? ᱵᱟᱝᱟ, ᱵᱟᱝᱟ, ᱤᱧᱟᱹᱜ ᱱᱚᱣᱟ ᱠᱚᱲᱟᱢ ᱨᱮ ᱪᱤᱠᱟᱹᱛᱤᱧ ᱜᱩᱸᱜᱩᱫᱮᱭᱟ, ᱢᱟᱥᱮ ᱟᱢ ᱜᱮ ᱞᱟᱹᱭ ᱢᱮ᱾ ᱭᱟ, ᱱᱚᱰᱮ ᱫᱚ ᱪᱮᱫ ᱤᱧ ᱜᱚᱦᱟᱲ ᱟᱹᱜᱩ ᱠᱟᱛᱮ ᱜᱤᱛᱤᱡ ᱟᱛᱮᱧ ᱜᱩᱸᱜᱩᱫᱮᱭᱟ? ᱦᱮᱸ? ᱭᱟ, ᱟᱸᱡᱚᱢ ᱢᱮ, ᱱᱩᱭ ᱢᱤᱫᱴᱮᱡ ᱡᱩᱣᱟᱹᱱ ᱠᱩᱲᱤ, ᱦᱮᱸ? ᱡᱩᱣᱟᱹᱱ ᱠᱩᱲᱤ ᱠᱟᱱᱟᱭ, ᱟᱞᱮ ᱴᱚᱞᱟ ᱨᱤᱱᱤᱡ ᱠᱩᱲᱤ ᱠᱟᱱᱟᱭ, ᱦᱮᱸ? ᱦᱮᱸ᱾ ᱟᱢ ᱫᱚ ᱦᱟᱱᱟ ᱴᱚᱞᱟ ᱠᱚᱲᱟ ᱠᱟᱱᱟᱢ, ᱦᱮᱸ? ᱦᱮᱸ᱾ ᱟᱢ ᱫᱚ ᱥᱟᱹᱜᱟᱹᱭ ᱛᱮ ᱜᱚᱲᱚᱢᱮᱢ ᱦᱩᱭᱩᱜᱼᱟ, ᱦᱮᱸ? ᱭᱟ, ᱦᱩᱭᱩᱜ ᱟᱹᱧ ᱢᱮᱱ ᱛᱮᱜᱮ ᱛᱚ ᱟᱫᱚ᱾ ᱛᱚᱵᱮ ᱫᱚ ᱢᱮᱱᱠᱷᱟᱱ ᱟᱢ ᱡᱮ ᱱᱚᱜᱼᱚ ᱱᱚᱝᱠᱟ ᱢᱤᱫᱴᱟᱝ ᱮᱢ ᱜᱩᱱᱜᱩᱱ ᱮ ᱠᱟᱱᱟᱢ, ᱦᱟᱹᱲᱩᱵ ᱵᱟᱲᱟᱭ ᱠᱟᱱᱟ, ᱢᱟᱱᱮ ᱩᱢᱡᱷᱟᱹᱣ ᱟᱠᱟᱱᱟᱭ ᱱᱩᱭ, ᱚᱱᱟ ᱚᱠᱛᱚ ᱨᱮ ᱟᱢ ᱥᱩᱡᱳᱜᱽ ᱯᱟᱞᱮᱢ ᱩᱴᱷᱟᱹᱣᱮᱜᱼᱟ᱾ ᱭᱟ, ᱥᱩᱡᱳᱜᱽ ᱯᱷᱩᱡᱳᱜᱽ ᱠᱚᱫᱚ ᱪᱮᱫ ᱦᱚᱸ ᱵᱟᱝᱟ᱾ ᱦᱮᱸ? ᱵᱩᱡᱷᱟᱹᱣᱮᱜᱼᱟᱢ? ᱦᱮᱸ᱾ ᱥᱩᱡᱳᱜᱽ ᱠᱟᱛᱷᱟ ᱫᱚ ᱵᱟᱝᱟ᱾ ᱤᱧ ᱫᱚ ᱟᱡ ᱵᱟᱵᱟ ᱡᱟᱦᱟᱸ ᱛᱤᱱᱟᱹᱜ ᱩᱭᱦᱟᱹᱨᱮ ᱠᱟᱱᱟᱭ, ᱦᱮᱸ᱾ ᱚᱱᱟ ᱟᱞᱚᱭ ᱩᱭᱦᱟᱹᱨᱮ ᱢᱟ ᱢᱮᱱᱛᱮ ᱤᱧ ᱱᱟᱥᱮᱱᱟᱜ ᱜᱚᱲᱚᱢ ᱫᱩᱞᱟᱹᱲᱤᱧ ᱮᱢᱟᱭ ᱠᱟᱱᱟ᱾ ᱜᱚᱲᱚᱢ ᱫᱩᱞᱟᱹᱲ? ᱟᱫᱚ ᱵᱟᱠᱷᱟᱱ? ᱜᱚᱲᱚᱢ ᱫᱩᱞᱟᱹᱲᱮᱢ ᱥᱚᱲᱚᱢ ᱦᱚᱪᱚᱭ? ᱭᱟ ᱵᱟᱝᱟ, ᱥᱚᱲᱚᱢ ᱟᱛᱮᱱ ᱠᱚᱫᱚ ᱵᱟᱝᱟ᱾ ᱦᱮᱸ? ᱟᱢ ᱦᱟᱺᱰᱤᱧ ᱫᱩᱲᱩᱵ ᱞᱮᱫ ᱢᱮᱭᱟ᱾ ᱪᱮᱫ ᱮᱢ ᱵᱷᱟᱹᱵᱤ ᱠᱮᱜᱼᱟ? ᱪᱮᱫ ᱮᱢ ᱵᱷᱟᱹᱵᱤ ᱠᱮᱜᱼᱟ? ᱦᱮᱸ? ᱱᱚᱰᱮ ᱤᱧ ᱢᱟ ᱚᱱᱛᱮ ᱨᱮ ᱫᱩᱲᱩᱵ ᱤᱧ ᱢᱮᱛᱟᱜ ᱢᱮᱭᱟ, ᱟᱢ ᱟᱨᱦᱚᱸ ᱱᱚᱰᱮ ᱪᱤᱠᱟᱹᱛᱮᱢ ᱥᱚᱜᱮ ᱦᱮᱡ ᱟᱠᱟᱱᱟ? ᱦᱮᱸ? ᱵᱩᱡᱷᱟᱹᱣ ᱠᱮᱜᱼᱟᱢ? ᱟᱸᱡᱚᱢ ᱢᱮ ᱵᱤᱴᱤ, ᱦᱮᱸ? ᱟᱢ ᱟᱸᱡᱚᱢ ᱢᱮ, ᱟᱢ ᱵᱟᱢ ᱴᱷᱤᱠᱟᱹ ᱫᱟᱲᱮᱭᱟᱜ ᱠᱟᱱᱟ᱾ ᱟᱢ ᱫᱚ ᱢᱤᱫᱴᱟᱝ ᱡᱩᱣᱟᱹᱱ ᱠᱩᱲᱤ ᱜᱤᱫᱽᱨᱟᱹ ᱠᱟᱱᱟᱢ, ᱦᱮᱸ? ᱟᱢ ᱧᱮᱞ ᱛᱮᱫᱚ ᱡᱟᱦᱟᱸᱭ ᱠᱚᱲᱟ ᱦᱚᱸᱭ ᱞᱚᱵᱷᱟᱜᱼᱟᱭ, ᱦᱮᱸ? ᱵᱩᱡᱷᱟᱹᱣ ᱫᱟᱲᱮᱭᱟᱜ ᱠᱟᱱᱟᱢ, ᱦᱮᱸ? ᱦᱮᱸ᱾ ᱱᱩᱠᱩ ᱯᱷᱟᱞᱛᱩ ᱠᱚᱲᱟ, ᱱᱩᱠᱩ ᱞᱚᱯᱷᱚᱝᱜᱟ ᱠᱚᱲᱟ ᱠᱚᱫᱚ ᱟᱢ ᱧᱮᱞᱛᱮ ᱟᱢᱟᱜ ᱫᱩᱞᱟᱹᱲ ᱧᱟᱢ ᱵᱟᱠᱷᱨᱟ ᱠᱚ ᱠᱩᱫᱟᱹᱣ ᱵᱟᱲᱟᱭᱮᱫ ᱢᱮᱭᱟ, ᱵᱩᱡᱷᱟᱹᱣ ᱠᱮᱜᱼᱟᱢ? ᱟᱢ ᱡᱮ ᱚᱸᱰᱮ ᱦᱟᱹᱢᱵᱩᱫ ᱵᱟᱲᱟᱭᱮᱫ ᱢᱮᱭᱟᱭ, ᱯᱩᱨᱟᱹ ᱫᱩᱞᱟᱹᱲ ᱠᱟᱛᱷᱟᱭ ᱢᱮᱛᱟᱢ ᱠᱟᱱᱟ, ᱪᱮᱫ ᱠᱚᱭ ᱢᱮᱛᱟᱢ ᱠᱟᱱᱟ? ᱢᱤᱛᱟᱹᱧ ᱠᱟᱱᱟ, ᱟᱢ ᱵᱟᱵᱟ ᱞᱮᱠᱟ ᱜᱮ ᱤᱧ ᱦᱚᱧ ᱫᱩᱞᱟᱹᱲ ᱢᱮᱭᱟ᱾ ᱚᱦᱚ᱾ ᱫᱚᱛᱚ ᱯᱮᱱᱴ ᱠᱚᱧ ᱠᱤᱨᱤᱧ ᱟᱢᱟ᱾ ᱟᱪᱪᱷᱟ, ᱟᱪᱪᱷᱟ᱾ ᱫᱚᱛᱚ ᱯᱮᱱᱴ ᱠᱤᱨᱤᱧ ᱠᱟᱛᱷᱟᱭ ᱞᱟᱹᱭᱮᱜᱼᱟ᱾ ᱚᱱᱟ ᱞᱟᱹᱭ ᱞᱟᱹᱭ ᱛᱮ ᱱᱟᱛᱮ ᱫᱚᱭ ᱦᱟᱹᱲᱩᱵ ᱤᱫᱤᱭᱮᱫ ᱢᱮᱭᱟ᱾ ᱴᱷᱤᱠᱟᱹ ᱞᱮᱫᱮᱭᱟᱢ, ᱱᱩᱭ ᱢᱮᱞᱚᱫ ᱵᱟᱲᱟᱭᱮᱫ ᱛᱟᱦᱮᱸᱜ ᱟᱭ᱾ ᱟᱢ ᱡᱚᱠᱷᱚᱱᱮ ᱦᱟᱹᱲᱩᱵᱮᱫ ᱢᱮ, ᱱᱚᱝᱠᱟᱭ ᱢᱮᱞᱚᱫ ᱵᱟᱲᱟᱭᱮᱫ᱾ ᱵᱟᱝᱟ ᱛᱚ᱾ ᱤᱧ ᱫᱚᱧ ᱧᱮᱞ ᱴᱷᱤᱠᱟᱹ ᱠᱟᱫᱮᱭᱟ ᱥᱟᱺᱜᱤᱧ ᱠᱷᱚᱱ ᱜᱮ᱾ ᱱᱩᱭᱟᱜ ᱱᱚᱡᱚᱨ ᱫᱚ ᱠᱷᱟᱨᱟᱯ ᱜᱮᱭᱟ᱾ ᱱᱩᱭ ᱫᱚ ᱠᱷᱟᱨᱟᱯ ᱜᱮᱭᱟ᱾ ᱱᱩᱭ ᱫᱚ ᱩᱢᱡᱷᱟᱹᱣ ᱦᱟᱹᱠᱩ ᱨᱮ ᱨᱚᱴᱮ ᱫᱚ ᱜᱟᱵᱟᱡ ᱠᱟᱱᱟᱭ᱾ ᱚᱠᱟ ᱞᱮᱠᱟᱢ ᱢᱚᱱᱮ ᱠᱟᱱᱟ? ᱥᱟᱹᱨᱤ? ᱛᱚᱵᱮ? ᱱᱩᱭ ᱫᱚ ᱮᱱᱠᱷᱟᱱ ᱢᱟ ᱤᱧ ᱢᱟ ᱦᱟᱹᱲᱩᱵ ᱤᱧ ᱠᱤᱫᱤᱧᱟ, ᱛᱚᱵᱮ? ᱦᱟᱹᱲᱩᱵ ᱠᱤᱫᱤᱧᱟ᱾ ᱛᱚᱵᱮ ᱟᱢᱟᱜ ᱤᱡᱽᱡᱚᱛ ᱤᱫᱤ ᱥᱟᱱᱟᱭᱮ ᱠᱟᱱᱟ᱾ ᱱᱚᱣᱟ ᱥᱟᱵ ᱢᱮ, ᱱᱚᱣᱟ ᱥᱟᱵ ᱢᱮ, ᱱᱚᱣᱟ ᱥᱟᱵ ᱢᱮ, ᱥᱟᱦᱮᱫ ᱢᱮ, ᱢᱚᱴᱟ ᱢᱚᱴᱟ ᱥᱟᱦᱮᱫ ᱢᱮ᱾ ᱥᱟᱦᱮᱫ ᱟᱹᱧ? ᱨᱟᱹᱜᱤ ᱛᱮ᱾ ᱦᱮᱸ, ᱦᱮᱸ, ᱚᱠᱟ ᱠᱚ ᱥᱮᱱ ᱪᱚ ᱦᱟᱣᱟ ᱠᱚ ᱩᱰᱩᱠᱚᱜ ᱠᱟᱱᱟ, ᱰᱷᱮᱨᱤᱧ ᱥᱟᱦᱮᱫᱮᱜ ᱠᱟᱱᱟ᱾ ᱡᱳᱨᱮᱢ ᱥᱟᱦᱮᱫᱮᱜ ᱠᱟᱱ ᱦᱟᱣᱟ ᱩᱰᱩᱠᱚᱜ ᱠᱟᱱᱟ ᱵᱟ? ᱦᱳᱭ᱾ ᱮᱴᱟᱜ ᱥᱮᱱ ᱠᱷᱚᱱ? ᱦᱳᱭ᱾ ᱦᱚᱸ, ᱴᱷᱤᱠ ᱜᱮᱭᱟ, ᱵᱟᱨ ᱫᱷᱟᱣ ᱜᱟᱱ ᱥᱟᱦᱮᱫ ᱠᱟᱛᱮ ᱚᱱᱟ ᱦᱟᱯᱟᱥᱟᱜ ᱢᱮ ᱟᱨ ᱮᱢᱟᱭ ᱢᱮ, ᱟᱞᱚᱢ ᱵᱤᱞᱚᱢᱟ᱾ No, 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 no.